ᱠᱚᱲᱟ ᱫᱚᱠᱚ ᱛᱷᱟᱭᱚ ᱠᱮᱭᱟ, ᱱᱚᱝᱠᱟ ᱫᱚ ᱠᱩᱲᱤ ᱦᱚᱸᱠᱚ ᱛᱷᱟᱭᱚ ᱫᱟᱲᱮᱭᱟᱜᱼᱟ᱾ ᱟᱪᱪᱷᱟ, ᱠᱩᱲᱤ ᱠᱚ ᱛᱤᱱᱟᱹᱜ ᱜᱟᱱ ᱥᱤᱝᱜᱮᱞ ᱢᱮᱱᱟᱜ ᱯᱮᱭᱟ? ᱠᱟᱹᱴᱤᱡ ᱛᱤ ᱛᱷᱟᱭᱚ ᱯᱮ ᱛᱚ᱾ ᱪᱮᱞᱮ ᱩᱱᱟᱹᱜ ᱜᱟᱱ ᱜᱮ ᱥᱤᱝᱜᱮᱞ ᱢᱮᱱᱟᱜ ᱠᱚᱣᱟ, ᱪᱮᱫ ᱮᱢ ᱢᱚᱱᱮᱭᱟ? ᱛᱟᱨ ᱢᱟᱱᱮ ᱟᱯᱮᱭᱟᱜ ᱥᱮᱱᱴᱟᱨ ᱨᱮᱫᱚ ᱴᱟᱣᱟᱨ ᱠᱚᱫᱚ ᱵᱟᱭ ᱧᱟᱢ ᱮᱫᱟ ᱵᱟᱝ? ᱩᱱᱠᱩᱣᱟᱜ ᱥᱮᱱᱴᱟᱨ ᱨᱮ ᱡᱩᱫᱤ ᱴᱟᱣᱟᱨ ᱵᱟᱭ ᱧᱟᱢ ᱮᱫᱟ, ᱱᱩᱠᱩ ᱠᱚᱲᱟᱣᱟᱜ ᱥᱮᱱᱴᱟᱨ ᱨᱮᱦᱚᱸ ᱴᱟᱣᱟᱨ ᱵᱟᱭ ᱧᱟᱢᱮᱫᱼᱟ, ᱵᱩᱡᱷᱟᱹᱣ ᱠᱮᱜᱼᱟᱢ? ᱟᱸᱡᱚᱢ ᱢᱮ, ᱢᱮᱱ ᱟᱠᱟᱫᱼᱟ ᱠᱚ, ᱡᱟᱦᱟᱸᱭ ᱠᱩᱲᱤᱭᱟᱜ ᱢᱳᱵᱟᱭᱤᱞ ᱨᱮ ᱢᱮᱱᱟᱜ ᱟᱠᱟᱫᱟ ᱱᱮᱴ, ᱡᱟᱦᱟᱸᱭ ᱠᱩᱲᱤᱭᱟᱜ ᱢᱳᱵᱟᱭᱤᱞ ᱨᱮ ᱢᱮᱱᱟᱜ ᱟᱠᱟᱫᱟ ᱱᱮᱴ, ᱡᱟᱦᱟᱸᱭ ᱵᱟᱝ ᱡᱟᱦᱟᱸᱭ ᱠᱚᱲᱟ ᱴᱷᱮᱱ ᱚᱱᱠᱟᱱ ᱠᱩᱲᱤ ᱠᱚᱫᱚ ᱢᱮᱱᱟᱜ ᱟᱠᱟᱫ ᱠᱚᱜᱮᱭᱟ ᱥᱮᱴ᱾ ᱛᱚᱵᱮ ᱠᱩᱲᱤ ᱡᱩᱫᱤ ᱥᱮᱴ ᱢᱮᱱᱟᱜ ᱠᱚᱣᱟ ᱠᱚᱲᱟ ᱴᱷᱮᱱ, ᱦᱟᱞᱠᱟ ᱨᱮᱵᱟᱵ ᱫᱟᱣ ᱱᱟ᱾ ᱠᱤ ᱡᱮ ᱵᱚᱞᱤᱥ᱾ ᱦᱮᱸ, ᱱᱤᱛᱚᱜ ᱫᱚ ᱦᱟᱹᱱᱤ ᱫᱳᱥᱮ ᱠᱟᱱᱟ᱾ ᱢᱟ ᱞᱟᱹᱭ ᱢᱮ᱾ गाने को प्रस्तुत किया है रबीलाल। ᱪᱮᱫ ᱤᱧ ᱢᱮᱛᱟᱭᱟ? ᱤᱧᱤᱧ ᱨᱚᱲ ᱫᱟᱲᱮᱭᱟᱜ ᱠᱟᱱᱟ, ᱟᱢ ᱫᱚ ᱪᱮᱠᱟ ᱵᱟᱢ ᱨᱚᱲ ᱫᱟᱲᱮᱭᱟᱜᱼᱟ? ᱦᱮᱞᱳ, ᱪᱮᱫ ᱮᱢ ᱞᱟᱹᱭ ᱠᱮᱫᱟ ᱞᱟᱹᱭ ᱢᱮ ᱛᱚ? ᱡᱟᱦᱟᱸᱧ ᱞᱟᱹᱭ ᱠᱟᱫᱟ ᱚᱱᱟ ᱜᱮ᱾ ᱟᱨᱚ ᱢᱤᱫᱴᱮᱱ ᱢᱟᱭᱠᱨᱳᱯᱷᱳᱱ ᱢᱮᱱᱟᱜ ᱛᱤᱧᱟ, ᱚᱱᱟᱢ ᱦᱟᱛᱟᱣᱟ? ᱦᱟᱸᱰᱮᱧ ᱫᱚᱦᱚ ᱟᱠᱟᱫᱟ ᱦᱟᱹᱱᱤ ᱴᱷᱮᱡ᱾ ᱦᱟᱛᱟᱣᱟᱢ? ᱦᱟᱸᱰᱮ ᱦᱮᱱᱟᱜ ᱟᱠᱟᱫᱟ ᱱᱟ᱾ ᱚᱱᱟᱴᱟᱜ ᱟᱨᱚ ᱵᱟᱹᱲᱛᱤ ᱥᱟᱰᱮᱭᱟ᱾ ᱦᱟᱛᱟᱣᱟᱢ? ᱚᱱᱮ ᱩᱞᱴᱟᱹ ᱯᱟᱞᱴᱟ ᱫᱚ ᱟᱞᱚᱢ ᱞᱟᱹᱭᱟ, ᱴᱷᱤᱠ ᱜᱮᱭᱟ? ᱡᱟᱦᱟᱸ ᱞᱟᱝ ᱠᱟᱛᱷᱟᱭᱮᱫᱟ ᱚᱸᱰᱮ ᱜᱮ ᱪᱟᱞᱟᱜᱼᱟ, ᱦᱮᱸ? ᱪᱮᱫ ᱮᱢ ᱞᱟᱹᱭ ᱠᱮᱫᱟ ᱡᱮᱱᱚ? ᱪᱮᱫ ᱤᱧ ᱞᱟᱹᱭ ᱠᱮᱫᱟ ᱡᱮᱱᱚ? ᱠᱩᱲᱤ ᱫᱚ ᱢᱮᱱᱟᱜ ᱟᱠᱟᱫ ᱯᱮᱭᱟ ᱥᱮᱴ, ᱚᱱᱟᱧ ᱞᱟᱹᱭ ᱠᱮᱫᱟ᱾ ᱢᱟᱱᱮ ᱠᱩᱲᱤ ᱫᱚ ᱚᱠᱚᱭ ᱴᱷᱮᱱ ᱥᱮᱴ ᱢᱮᱱᱟᱜ ᱠᱚᱣᱟ? ᱢᱩᱨᱩᱫ ᱴᱷᱮᱱ ᱥᱮ ᱦᱩᱨᱩᱫ ᱴᱷᱮᱱ ᱥᱮ ᱠᱷᱩᱱᱴᱤ ᱴᱷᱮᱱ? ᱠᱚᱲᱟ ᱴᱷᱮᱱ ᱤᱧ ᱞᱟᱹᱭ ᱠᱮᱫ ᱫᱚ᱾ ᱛᱟᱦᱞᱮ ᱠᱚᱲᱟ ᱦᱚᱸᱛᱚ ᱥᱮᱴ ᱢᱮᱱᱟᱜ ᱠᱚᱣᱟ ᱠᱩᱲᱤ ᱴᱷᱮᱱ᱾ ᱱᱚᱣᱟ ᱫᱷᱟᱹᱨᱛᱤ ᱨᱮᱫᱚ ᱠᱩᱲᱤ ᱜᱮᱯᱮ ᱡᱟᱹᱥᱛᱤ ᱟᱠᱟᱱᱟ, ᱚᱱᱟ ᱛᱮᱜᱮ᱾ ᱟᱫᱚ ᱚᱱᱟ ᱢᱟ ᱯᱟᱹᱦᱤᱞ ᱨᱮᱜᱮ ᱢᱮᱱᱟᱜᱼᱟ᱾ ᱪᱮᱫ ᱢᱮᱱᱟᱜᱼᱟ? ᱡᱮ ᱠᱩᱲᱤ ᱫᱚᱠᱚ ᱡᱚᱱᱚᱢ ᱞᱮᱱᱟ ᱥᱟᱛᱴᱤ ᱟᱨ ᱠᱚᱲᱟ ᱫᱚᱠᱚ ᱡᱚᱱᱚᱢ ᱞᱮᱱᱟ ᱪᱷᱚᱴᱤ᱾ ᱦᱮᱸ, ᱟᱫᱚ ᱵᱟᱹᱲᱛᱤ ᱵᱟᱝᱠᱷᱟᱱ ᱫᱚᱠᱚ ᱪᱤᱠᱟᱹᱜᱼᱟ, ᱦᱮᱸ ᱥᱮ ᱵᱟᱝ? ᱮᱱᱛᱮ ᱨᱮᱦᱚᱸ ᱩᱠᱩᱨ ᱞᱮ ᱠᱩᱞᱟᱹᱜ ᱠᱟᱱᱟ? ᱢᱤᱫᱴᱮᱱ ᱠᱩᱲᱤ ᱜᱮ ᱦᱟᱱᱮ ᱯᱮ ᱨᱮᱯᱮᱡ ᱠᱟᱱ ᱫᱚ᱾ ᱟᱹᱰᱤ ᱫᱤᱱ ᱫᱚᱠᱚ ᱞᱟᱹᱭᱮᱫ ᱛᱟᱦᱮᱱᱟ ᱵᱟᱨᱭᱟ ᱠᱟᱛᱮ ᱠᱚᱲᱟ ᱵᱟᱹᱦᱩ ᱠᱚ ᱫᱚᱦᱚᱭᱮᱫ ᱠᱚᱣᱟ, ᱱᱮᱛᱟᱨ ᱫᱚ ᱵᱟᱨᱭᱟ ᱠᱟᱛᱮ ᱠᱩᱲᱤ ᱡᱟᱶᱟᱭ ᱞᱮ ᱫᱚᱦᱚᱭᱮᱫ ᱠᱚᱣᱟ᱾ ᱚ ᱦᱚᱸ᱾ ᱟᱫᱚ ᱛᱟᱦᱞᱮ ᱵᱟᱨᱭᱟ ᱠᱟᱛᱮ ᱚᱱᱟ ᱛᱮᱜᱮ ᱛᱚᱯᱮ ᱯᱷᱟᱸᱠᱟᱜ ᱠᱟᱱᱟ᱾ ᱵᱟᱨᱭᱟ ᱠᱟᱛᱮ ᱡᱩᱫᱤ ᱡᱟᱶᱟᱭ ᱯᱮ ᱫᱚᱦᱚᱭᱮᱫ ᱠᱚᱣᱟ, ᱡᱟᱦᱟᱸ ᱞᱮᱠᱟ ᱡᱩᱫᱤ ᱜᱤᱫᱽᱨᱟᱹᱭ ᱦᱩᱭ ᱞᱮᱱᱠᱷᱟᱱ ᱫᱚ ᱚᱠᱚᱭᱴᱟᱜ ᱮ ᱵᱟᱵᱟᱣᱟᱭᱟ? ᱵᱟᱱᱟᱨ ᱜᱮ᱾ ᱦᱮᱸ? ᱵᱟᱱᱟᱨ ᱜᱮ᱾ ᱵᱟᱱᱟᱨ ᱜᱮ ᱞᱟᱹᱭ ᱞᱮᱠᱷᱟᱡ ᱫᱚ ᱦᱩᱭᱩᱜᱼᱟ? ᱢᱤᱫᱴᱮᱱ ᱟᱸᱡᱚᱢ, ᱱᱩᱭᱟᱜ ᱠᱟᱛᱷᱟ ᱛᱮ ᱥᱟᱞᱟ ᱠᱷᱩᱜ ᱜᱮ ᱧᱟᱢ ᱩᱛᱟᱹᱨ ᱠᱤᱫᱤᱧᱟ᱾ ᱟᱪᱪᱷᱟ, ᱟᱢ ᱫᱚ ᱪᱮᱫ ᱠᱷᱩᱜ ᱮᱫᱟᱢ? ᱧᱩᱛᱩᱢᱮᱢ ᱞᱟᱹᱭ ᱛᱤᱧᱟ, ᱤᱭᱟᱹ ᱫᱚ ᱟᱞᱚᱢ ᱢᱤᱛᱟᱹᱧᱟ᱾ गाने को प्रस्तुत किया है रविलाल ऑफिशियल। ᱟᱪᱪᱷᱟ, ᱵᱟᱵᱞᱩ, ᱦᱮᱸ᱾ ᱟᱢ ᱫᱚ ᱪᱮᱫ ᱠᱷᱩᱜ ᱮᱫᱟᱢ? ᱵᱟᱝ, ᱤᱧ ᱫᱚ ᱵᱟᱹᱧ ᱠᱷᱩᱜ ᱠᱮᱫᱟ, ᱱᱤᱛᱚᱜ ᱫᱚᱧ ᱠᱟᱹᱥᱤᱡ ᱠᱮᱫᱟ᱾ ᱵᱷᱟᱞᱤ ᱠᱟᱛᱷᱟ ᱠᱩᱞᱤ ᱠᱟᱱ ᱨᱮᱦᱚᱸ ᱡᱟᱞᱟ᱾ ᱮᱭᱟ, ᱞᱟᱹᱭ ᱢᱮ, ᱠᱷᱩᱜ ᱮᱫ ᱠᱷᱟᱡ ᱤᱧ ᱠᱷᱩᱜ ᱨᱟᱱᱤᱧ ᱵᱟᱰᱟᱭᱟ, ᱛᱟᱦᱞᱮ ᱠᱷᱟᱱᱤᱧ ᱮᱢᱟᱢᱟ᱾ ᱛᱚ ᱧᱮᱞᱤᱧ ᱠᱟᱱᱟᱢ ᱠᱷᱩᱜ ᱮᱫᱟᱭ, ᱟᱨᱚᱭ ᱠᱩᱞᱤᱧ ᱠᱟᱱᱟ, ᱠᱷᱩᱜ ᱮᱫᱟ? ᱦᱮᱸ? ᱠᱷᱩᱜ ᱧᱟᱢ ᱟᱠᱟᱫ ᱢᱮᱭᱟ? ᱦᱮᱸ ᱱᱟ, ᱠᱷᱩᱜ ᱧᱟᱢ ᱟᱠᱟᱫᱤᱧᱟ᱾ ᱮᱭᱟ, ᱤᱧ ᱢᱤᱫᱴᱮᱱ ᱨᱟᱱᱤᱧ ᱵᱟᱰᱟᱭᱟ, ᱚᱱᱟ ᱨᱟᱱᱮᱢ ᱡᱚᱢ ᱞᱮᱠᱷᱟᱱ ᱟᱢᱟᱜ ᱠᱷᱩᱜ ᱪᱟᱵᱟ ᱜᱚᱫᱚᱜ ᱛᱟᱢᱟ᱾ ᱮ ᱱᱟ, ᱟᱢ ᱫᱚ ᱛᱤᱥ ᱠᱷᱚᱱᱮᱢ ᱚᱡᱷᱟᱭᱮᱱᱟ ᱱᱟ? ᱮᱭᱟ, ᱚᱡᱷᱟ ᱫᱚ ᱵᱟᱝᱟ, ᱠᱟᱹᱴᱤᱡ ᱠᱟᱹᱴᱤᱡ ᱠᱷᱩᱜ ᱨᱟᱱ, ᱚᱱᱟ ᱨᱟᱱ ᱫᱚᱧ ᱵᱟᱰᱟᱭ ᱜᱮᱭᱟ᱾ ᱠᱷᱩᱜ ᱠᱚᱨᱮᱱᱟᱜ ᱨᱟᱱᱮᱢ ᱵᱟᱲᱟᱭᱟ? ᱟᱪᱪᱷᱟ, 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 ᱢᱟᱥᱮ ᱞᱟᱹᱭ ᱢᱮ ᱛᱟᱦᱞᱮ ᱪᱮᱫ ᱞᱮᱠᱟᱱᱟᱜ ᱠᱟᱱᱟ? ᱨᱟᱱ ᱫᱚ ᱦᱩᱭᱩᱜ ᱠᱟᱱᱟ ᱱᱚᱣᱟ ᱜᱮ᱾ ᱦᱮᱸ᱾ ᱟᱪᱪᱷᱟ, ᱦᱚᱧᱦᱟᱨᱤᱧ ᱦᱟᱲᱟᱢᱮᱢ ᱧᱮᱞ ᱟᱠᱟᱫᱮᱭᱟ ᱥᱮ? ᱦᱚᱧᱦᱟᱨ ᱢᱮ ᱦᱟᱲᱟᱢ? ᱦᱳᱭ᱾ ᱦᱮᱸ, ᱩᱱᱤ ᱯᱩᱴᱩᱨ ᱵᱚᱦᱚᱜ? ᱦᱳᱭᱟ᱾ ᱦᱳᱭ, ᱦᱳᱭ᱾ ᱩᱱᱤ ᱦᱚᱧᱦᱟᱨᱤᱧ ᱦᱟᱲᱟᱢ ᱠᱚᱴᱮᱡ ᱜᱮᱡᱮᱨ ᱠᱟᱛᱮ᱾ ᱚᱠᱟ ᱴᱷᱮᱱᱟᱜ ᱤᱧ ᱜᱮᱡᱮᱨ ᱛᱟᱭᱟ? ᱵᱚᱦᱚᱜ? ᱮᱭᱟ, ᱟᱡ ᱜᱮ ᱯᱩᱨᱟᱹ ᱜᱮᱡᱮᱨᱮᱢ ᱥᱮ᱾ ᱚ, ᱟᱪᱪᱷᱟ, ᱵᱚᱦᱚᱜ ᱠᱷᱚᱱᱟᱜ ᱡᱟᱸᱜᱟ ᱫᱷᱟᱹᱵᱤᱡ᱾ ᱦᱮᱸ᱾ ᱦᱚᱧᱦᱟᱨᱤᱧ ᱦᱟᱲᱟᱢ ᱠᱚᱴᱮᱡ ᱜᱮᱡᱮᱨ ᱠᱟᱛᱮ, ᱦᱮᱸ᱾ ᱦᱟᱱᱦᱟᱨᱤᱧ ᱵᱩᱰᱷᱤ ᱨᱤᱫ ᱠᱟᱛᱮ, ᱦᱮᱸ᱾ ᱵᱟᱦᱚᱧᱦᱟᱨᱤᱧ ᱥᱟᱶ ᱢᱮᱥᱟ ᱠᱟᱛᱮ ᱡᱚᱢ ᱜᱚᱫ ᱠᱟᱠᱚ ᱢᱮ, ᱟᱢᱟᱜ ᱠᱷᱩᱜ ᱪᱟᱵᱟ ᱜᱚᱫᱚᱜ ᱛᱟᱢᱟ᱾ ᱚ, ᱫᱤᱭᱮ ᱢᱩᱪᱟᱹᱫ ᱨᱮᱢ ᱢᱤᱛᱟᱹᱧᱟ, ᱟᱭᱟᱝ ᱵᱤᱧ ᱫᱚᱭ ᱰᱟᱹᱱ ᱟᱠᱟᱱᱟ᱾ ᱵᱟᱝ? ᱟᱹᱰᱤ ᱵᱚᱠᱟ᱾ ᱮᱭᱟ, ᱛᱤᱨᱤᱧ ᱞᱟᱹᱭ ᱠᱮᱜᱼᱟ ᱡᱮ ᱟᱢ ᱫᱚᱢ ᱰᱟᱹᱱ ᱠᱟᱱᱟ? ᱟᱢ ᱫᱚ ᱠᱚᱴᱮᱡ ᱜᱩᱸᱰᱟᱹ ᱠᱟᱛᱮ ᱡᱚᱢᱮᱢ ᱢᱤᱛᱟᱹᱧ ᱠᱟᱱᱟ, ᱦᱚᱧᱦᱟᱨ ᱢᱮ᱾ ᱛᱟᱦᱞᱮ ᱟᱫᱚ ᱡᱩᱫᱤᱧ ᱡᱚᱢ ᱠᱚᱣᱟ, ᱮᱭᱟ, ᱵᱟᱠᱚ ᱢᱤᱛᱟᱹᱧᱟ, ᱱᱮᱛᱟᱨ ᱫᱚ ᱵᱟᱵᱟ ᱦᱚᱲ ᱦᱚᱸᱠᱚ ᱰᱟᱹᱱᱚᱜ ᱠᱟᱱᱟ? ᱮᱭᱟ, ᱠᱟᱛᱷᱟ ᱫᱚ ᱚᱱᱟ ᱫᱚ ᱵᱟᱝ, ᱦᱤᱡᱩᱜ ᱢᱮ, ᱫᱮᱞᱟᱧ ᱞᱟᱹᱭᱟᱢ ᱠᱟᱱᱟ᱾ ᱪᱮᱫ? ᱟᱪᱪᱷᱟ, ᱞᱟᱹᱭ ᱢᱮᱥᱮ, ᱦᱚᱧᱦᱟᱨᱤᱧᱟᱜ ᱧᱩᱛᱩᱢ ᱪᱮᱫ ᱠᱟᱱᱟ? ᱩᱱᱤ ᱯᱩᱴᱩᱨ ᱵᱚᱦᱚᱜ ᱧᱩᱛᱩᱢ ᱪᱮᱫ ᱠᱟᱱᱟ? ᱟᱫᱤᱱᱟᱛᱷ, ᱫᱩᱞᱟᱹᱲ ᱛᱮ ᱟᱫᱟ ᱠᱚ ᱢᱮᱛᱟᱭᱟ᱾ ᱛᱚ ᱚᱱᱟ ᱜᱮᱛᱚᱭᱟ, ᱠᱚᱴᱮᱡ ᱜᱮᱡᱮᱨ ᱠᱟᱛᱮ᱾ ᱛᱟᱦᱞᱮ ᱮᱱᱟᱱ ᱫᱚ ᱦᱚᱧᱦᱟᱨ ᱢᱮ ᱦᱟᱲᱟᱢ, ᱚ, ᱦᱮᱸᱭᱟ᱾ ᱟᱪᱪᱷᱟ, ᱞᱟᱹᱭ ᱢᱮᱥᱮ, ᱦᱟᱱᱦᱟᱨᱤᱧ ᱵᱩᱰᱷᱤᱭᱟᱜ ᱧᱩᱛᱩᱢ ᱪᱮᱫ ᱠᱟᱱᱟ? ᱩᱱᱤ ᱢᱟ, ᱩᱱᱤ ᱫᱷᱟᱫᱨᱟ ᱦᱟᱴᱟᱜ ᱵᱩᱲᱦᱤ ᱢᱟ ᱪᱤᱞᱤ ᱠᱚ ᱢᱮᱛᱟᱭᱟ? ᱛᱩᱞᱥᱤ᱾ ᱛᱚ ᱛᱩᱞᱥᱤ, ᱚᱱᱟ ᱜᱮᱛᱚ ᱨᱤᱫ ᱜᱩᱸᱰᱟᱹ ᱠᱟᱛᱮ᱾ ᱟᱪᱪᱷᱟ, ᱞᱟᱹᱭ ᱢᱮᱥᱮ, ᱵᱟᱦᱚᱧᱦᱟᱨᱤᱧᱟᱜ ᱧᱩᱛᱩᱢ ᱪᱮᱫ ᱠᱟᱱᱟ? ᱩᱱᱤ ᱠᱷᱚᱲᱫᱟ ᱪᱚᱫᱟ? ᱵᱟᱦᱚᱧᱦᱟᱨ ᱢᱮ ᱠᱷᱚᱲᱫᱟ ᱜᱮᱛᱟᱭᱟᱭ᱾ ᱩᱱᱤ ᱫᱚ ᱢᱚᱫᱷᱩ, ᱢᱚᱫᱷᱩ᱾ ᱛᱚ ᱚᱱᱟ ᱜᱮᱛᱚᱭᱟ ᱢᱮᱥᱟ ᱠᱟᱛᱮ ᱡᱚᱢ ᱜᱚᱫ ᱠᱟᱠᱚ ᱢᱮ, ᱠᱷᱟᱹᱞᱤ ᱩᱞᱴᱟᱹ ᱯᱟᱞᱴᱟ, ᱟᱹᱰᱤ ᱵᱚᱠᱟ ᱜᱮᱭᱟᱭ᱾ ᱛᱚ ᱥᱚᱡᱷᱮ ᱥᱚᱡᱷᱮ ᱫᱚ ᱵᱟᱢ ᱢᱮᱱ ᱫᱟᱲᱮᱭᱟᱫᱟ, ᱟᱫᱟ ᱱᱚᱝᱠᱟᱭ ᱢᱮ, ᱱᱚᱣᱟ ᱨᱤᱫ ᱢᱮ, ᱦᱟᱱᱟ ᱨᱮ ᱜᱷᱟᱱᱴᱟᱭ ᱢᱮ, ᱵᱟᱝ? ᱟᱪᱪᱷᱟ, ᱞᱟᱹᱭ ᱢᱮᱥᱮ, ᱩᱱᱠᱩ ᱫᱚ ᱤᱧ ᱠᱷᱚᱱᱟᱜ ᱢᱟᱨᱟᱝ ᱦᱚᱲ ᱠᱟᱱᱟ ᱠᱚ, ᱢᱟᱨᱟᱝ ᱦᱚᱲᱟᱜ ᱧᱩᱛᱩᱢ ᱠᱤ ᱦᱟᱛᱟᱣ ᱜᱟᱱᱚᱜᱼᱟ? ᱤᱧ ᱪᱤᱠᱟᱹᱛᱤᱧ ᱞᱟᱹᱭᱟ ᱩᱱᱠᱩᱣᱟᱜ ᱧᱩᱛᱩᱢ, ᱢᱟᱥᱮ ᱞᱟᱹᱭ ᱢᱮ? ᱚ, ᱦᱮᱸ ᱭᱟ, ᱚᱱᱟ ᱦᱚᱸ ᱠᱟᱱ ᱜᱮᱭᱟ᱾ ᱢᱟᱨᱟᱝ ᱦᱚᱲᱟᱜ ᱧᱩᱛᱩᱢ ᱫᱚ ᱵᱟᱠᱚ ᱦᱟᱛᱟᱣᱟ᱾ ᱛᱚᱵᱮ ᱠᱷᱟᱹᱞᱤ ᱩᱞᱴᱟᱹ ᱯᱟᱞᱴᱟᱭ ᱞᱟᱹᱭᱟ ᱪᱮᱫ ᱠᱚᱪᱚᱝ᱾ ᱴᱷᱤᱠ ᱜᱮᱭᱟ, ᱡᱷᱤᱞᱤ ᱜᱮ ᱪᱮᱫ ᱮᱫ ᱵᱚᱱᱟᱭᱟ ᱨᱟᱱ᱾ ᱡᱟᱦᱟᱸᱭ ᱠᱚ ᱠᱷᱩᱜ ᱢᱟᱸᱫᱟ ᱧᱟᱢ ᱟᱠᱟᱫ ᱯᱮᱭᱟ, ᱪᱮᱛᱟᱱ ᱞᱟᱛᱟᱨ ᱡᱚᱛᱚ ᱡᱚᱢ ᱛᱟᱵᱚᱱ ᱯᱮ᱾ ᱴᱷᱤᱠ᱾ ᱴᱷᱤᱠ ᱜᱮᱭᱟ ᱥᱮ? ᱠᱷᱟᱹᱞᱤ ᱩᱞᱴᱟᱹ ᱯᱟᱞᱴᱟᱢ ᱞᱟᱹᱭᱫᱟ᱾ ᱪᱟᱞᱟᱜ ᱢᱮᱥᱮ ᱫᱩ, ᱟᱹᱲᱤᱥ ᱜᱤᱧ ᱧᱮᱞᱮᱫ ᱢᱮᱭᱟ, ᱟᱢ ᱨᱮᱭᱟᱜ ᱫᱚᱨᱠᱟᱨ ᱵᱟᱹᱱᱩᱜᱼᱟ, ᱮᱠᱞᱟ ᱜᱤᱧ ᱦᱮᱡ ᱟᱠᱟᱱᱟ, ᱮᱠᱞᱟ ᱜᱤᱧ ᱪᱟᱞᱟᱣ ᱫᱟᱲᱮᱭᱟᱜᱼᱟ᱾ ᱪᱟᱞᱟᱜ ᱢᱮ ᱫᱩ᱾ ᱜᱟᱞᱟᱛ, ᱪᱮᱫ ᱮᱢ ᱢᱮᱱ ᱠᱮᱫᱟ? ᱮᱠᱞᱟᱢ ᱦᱮᱡ ᱟᱠᱟᱱᱟ? ᱟᱫᱚ ᱵᱟᱝᱠᱷᱟᱱ ᱫᱚ ᱮᱠᱞᱟ ᱜᱤᱧ ᱦᱮᱡ ᱟᱠᱟᱱᱟ, ᱮᱠᱞᱟ ᱜᱤᱧ ᱥᱮᱨᱮᱧᱟ, ᱮᱠᱞᱟ ᱜᱤᱧ ᱪᱟᱞᱟᱜᱼᱟ᱾ ᱩᱱᱟᱹᱜ ᱫᱩᱸᱫᱷᱤ ᱫᱚ ᱵᱟᱝ ᱵᱮᱥᱟ᱾ ᱪᱮᱫ? ᱱᱚᱣᱟ ᱫᱷᱟᱹᱨᱛᱤ ᱨᱮ ᱦᱮᱡ ᱠᱚᱨᱛᱮ ᱜᱮᱞᱮ ᱫᱚ ᱮᱠᱞᱟ ᱫᱚ ᱵᱟᱝ, ᱵᱟᱨ ᱦᱚᱲ ᱞᱟᱜᱟᱜᱼᱟ, ᱛᱚᱵᱮᱢ ᱦᱮᱡ ᱫᱟᱲᱮᱭᱟᱜᱼᱟ᱾ ᱦᱮᱸ ᱥᱮ ᱵᱟᱭᱟ? ᱛᱚᱵᱮ ᱢᱮᱱ ᱜᱚᱫ ᱠᱮᱜᱼᱟᱭ, ᱮᱠᱞᱟᱧ ᱦᱮᱡ ᱟᱠᱟᱱᱟ, ᱮᱠᱞᱟᱧ ᱪᱟᱞᱟᱜᱼᱟ᱾ ᱮᱠᱞᱟ ᱦᱟᱸᱜ ᱚᱱᱟ ᱵᱩᱱᱩᱢ ᱵᱷᱩᱜᱟᱹᱜ ᱠᱷᱚᱱᱮᱢ ᱫᱟᱹᱲ ᱩᱰᱩᱠ ᱟᱠᱟᱱᱟ᱾ ᱟᱨ ᱱᱮᱛᱮ ᱫᱚ ᱪᱮᱫ ᱮ ᱞᱟᱹᱭ ᱠᱮᱫᱟ? ᱢᱮᱱᱫᱟᱭ, "ᱮᱠᱞᱟ ᱜᱤᱧ ᱪᱟᱞᱟᱜᱼᱟ, ᱢᱤᱫ ᱫᱷᱟᱣ ᱞᱚᱦᱚᱢᱚᱜ ᱢᱮ, ᱯᱩᱱ ᱦᱚᱲ ᱠᱚ ᱜᱚᱜ ᱢᱮᱭᱟ, ᱛᱚᱵᱮ ᱠᱚ ᱤᱫᱤ ᱦᱚᱴᱚ ᱠᱟᱢᱟ᱾" ᱛᱟᱦᱞᱮ ᱮᱱᱟ ᱥᱤᱥᱴᱮᱢ ᱨᱮ ᱞᱟᱹᱭ ᱢᱮ᱾ ᱢᱩᱱᱩ ᱟᱡ ᱵᱟ᱾ ᱦᱮᱸ, ᱢᱩᱱᱩ ᱟᱡ ᱵᱟᱵᱟ, ᱦᱮᱸ ᱵᱟᱵᱟ᱾ ᱦᱮᱸ᱾ ᱢᱩᱱᱩ ᱟᱡ ᱵᱟ, ᱟᱢᱟᱜ ᱠᱟᱛᱷᱟ ᱠᱚ ᱟᱸᱡᱚᱢ ᱠᱟᱛᱮ ᱦᱚᱲᱢᱚ ᱨᱮ ᱨᱩᱣᱟᱹ ᱦᱮᱡ ᱤᱧ ᱠᱟᱱᱟ, ᱢᱚᱱᱮ ᱦᱩᱭᱩᱜ ᱠᱟᱱᱟ ᱜᱟᱯᱟ ᱵᱟᱝ ᱰᱟᱠᱛᱟᱨ ᱴᱷᱮᱱ ᱪᱟᱞᱟᱣ ᱠᱟᱛᱮ ᱪᱮᱠᱟᱯ ᱪᱚᱜ ᱦᱩᱭᱩᱜ ᱛᱤᱧᱟ᱾ ᱪᱮᱠᱟᱯᱚᱜ ᱦᱩᱭᱩᱜ ᱛᱟᱢᱟ? ᱦᱮᱸ, ᱱᱮᱛᱟᱨ ᱫᱚ ᱤᱧ ᱦᱚᱧ ᱰᱟᱠᱛᱟᱨ ᱠᱟᱱᱟ, ᱤᱧ ᱦᱚᱸ ᱪᱮᱠᱟᱯ ᱤᱧ ᱵᱟᱲᱟᱭᱟ᱾ ᱛᱟᱹᱭ ᱥᱮ ᱪᱮᱫ ᱭᱟ? ᱮᱠᱫᱚᱢ᱾ ᱟᱢ ᱫᱚ ᱛᱤᱥ ᱠᱷᱚᱱᱟᱜ ᱮᱢ ᱰᱟᱠᱛᱟᱨ ᱮᱱᱟ? ᱦᱮᱸ, ᱟᱢ ᱛᱷᱟᱨᱢᱳᱢᱤᱴᱟᱨ ᱵᱟᱢ ᱧᱮᱞ ᱟᱠᱟᱫ ᱛᱤᱧᱟ? ᱦᱮᱸ᱾ ᱢᱟᱥᱮ, ᱢᱟᱥᱮ, ᱠᱟᱹᱴᱤᱡ ᱛᱚᱵᱮ ᱪᱮᱠᱟᱯ ᱜᱚᱫ ᱠᱟᱹᱧ ᱢᱮ, ᱚᱠᱟ ᱞᱮᱠᱟᱧ ᱵᱩᱡᱷᱟᱹᱣᱮᱫᱼᱟ᱾ ᱦᱮᱸ? ᱪᱮᱠᱟᱯᱤᱧ ᱢᱮᱭᱟ? ᱪᱮᱠᱟᱯ ᱢᱤᱭᱟᱹᱧ? ᱟᱫᱚ ᱱᱩᱱᱟᱹᱜ ᱦᱚᱲ ᱰᱟᱠᱛᱟᱨᱟᱜ ᱫᱚ ᱨᱩᱢ ᱛᱟᱦᱮᱱᱟ, ᱱᱚᱸᱰᱮ ᱫᱚ ᱨᱩᱢ ᱵᱟᱹᱱᱩᱜᱼᱟ᱾ ᱡᱚᱛᱚ ᱦᱚᱲ ᱛᱟᱞᱟ ᱨᱮᱫᱚ ᱪᱤᱠᱟᱹᱧ ᱪᱮᱠᱟᱯ ᱢᱮᱭᱟ? ᱢᱟᱱᱮ? ᱫᱮᱞᱟ ᱦᱟᱱᱟ ᱜᱨᱤᱱ ᱨᱩᱢ ᱦᱟᱱᱛᱮ ᱪᱟᱞᱟᱜ ᱢᱮ, ᱵᱷᱟᱸᱫᱩᱲ ᱛᱟᱢ ᱛᱚᱵᱮ ᱛᱚ᱾ ᱛᱷᱤᱨᱚᱜ ᱢᱮᱭᱟ, ᱵᱚᱦᱚᱜ ᱞᱟᱝ ᱠᱚᱴᱮᱡ ᱯᱚᱥᱟᱜ ᱛᱟᱢᱟ, ᱠᱷᱟᱹᱞᱤ ᱩᱞᱴᱟᱹ ᱯᱟᱞᱴᱟ ᱠᱟᱛᱷᱟᱭ ᱞᱟᱹᱭᱮᱜᱼᱟ᱾ ᱚ, ᱛᱟᱨ ᱢᱟᱱᱮ ᱟᱢᱟᱜ ᱞᱩᱛᱩᱨ ᱫᱚ ᱴᱷᱤᱠ ᱜᱮᱛᱟᱢᱟ᱾ ᱚᱱᱮᱧ ᱞᱟᱹᱭ ᱠᱮᱫ, ᱪᱚᱞᱚ ᱦᱟᱸᱰᱮ ᱪᱟᱞᱟᱜ ᱢᱮᱧ ᱵᱷᱟᱸᱫᱩᱲ ᱛᱟᱢᱟ, ᱢᱟᱱᱮ ᱞᱩᱛᱩᱨ ᱫᱚᱭᱟ ᱴᱷᱤᱠ ᱜᱮᱛᱟᱭᱟ᱾ ᱪᱮᱠᱟᱯ ᱱᱟᱢᱵᱟᱨ 1, ᱪᱮᱠᱟᱯ ᱮ ᱠᱟᱹᱱᱟᱹᱧ, ᱧᱮᱞᱮ ᱯᱮ ᱚᱠᱟ ᱞᱮᱠᱟ᱾ ᱠᱟᱛᱷᱟ ᱫᱚ ᱦᱩᱭᱩᱜ ᱠᱟᱱᱟ, ᱡᱷᱤᱞᱤᱠᱱᱟ᱾ ᱪᱮᱫ? ᱢᱤᱫᱴᱮᱡ ᱨᱮᱫᱚᱢ ᱯᱟᱥ ᱟᱠᱟᱫᱟ᱾ ᱟᱞᱮ ᱚᱲᱟᱜ ᱮᱢ ᱧᱮᱞ ᱟᱠᱟᱫᱟ ᱛᱚ, ᱟᱞᱮ ᱚᱲᱟᱜ? ᱟᱯᱮ ᱚᱲᱟᱜ? ᱧᱮᱞ ᱟᱠᱟᱫ ᱵᱟᱝᱠᱷᱟᱱ ᱫᱚᱧ᱾ ᱟᱞᱮ ᱚᱲᱟᱜ ᱨᱮᱱᱟᱜ ᱚᱱᱟ ᱡᱟᱱᱞᱟ ᱠᱷᱚᱡ ᱫᱚᱱ ᱜᱚᱫ ᱠᱟᱜ ᱢᱮ, ᱟᱢᱟᱜ ᱪᱮᱠᱟᱯ ᱫᱚ, ᱢᱟᱱᱮ ᱪᱮᱫ ᱤᱧ ᱢᱮᱱᱟ, ᱪᱮᱠᱟᱯ ᱦᱩᱭ ᱜᱚᱫᱚᱜᱼᱟ᱾ ᱟᱪᱪᱷᱟ, ᱛᱟᱨ ᱢᱟᱱᱮ ᱤᱧ ᱫᱚ ᱫᱩᱸᱫᱷᱤᱢ ᱢᱚᱱᱮ ᱠᱟᱫᱤᱧᱟ ᱵᱟᱝ? ᱵᱟ ᱛᱚ᱾ ᱟᱯᱮ ᱚᱲᱟᱜ ᱨᱮᱱᱟᱜ ᱡᱟᱱᱞᱟ ᱠᱷᱚᱱᱮᱢ ᱫᱚᱱ ᱦᱚᱪᱚᱧᱟ? ᱦᱮᱸ᱾ ᱤᱧ ᱫᱚ ᱵᱟᱹᱧ ᱫᱩᱸᱫᱷᱤᱭᱟ, ᱟᱯᱮ ᱚᱲᱟᱜ ᱡᱟᱱᱞᱟ ᱠᱷᱚᱱ ᱫᱚᱱ ᱞᱮᱠᱷᱟᱱ ᱫᱚ ᱤᱧ ᱫᱚ ᱵᱟᱹᱧ ᱜᱩᱡᱩᱜ ᱛᱮ? ᱚ, ᱛᱟᱨ ᱢᱟᱱᱮ ᱟᱢᱟᱜ ᱵᱩᱫᱽᱫᱷᱤ ᱦᱚᱸ ᱴᱷᱤᱠ ᱜᱮᱛᱟᱢᱟ, ᱵᱚᱦᱚᱜ ᱴᱷᱤᱠ ᱜᱮᱛᱟᱢᱟ᱾ ᱪᱮᱠᱟᱯ ᱱᱟᱢᱵᱟᱨ 2, ᱵᱟᱨᱭᱟᱧ ᱪᱮᱠᱟᱯ ᱠᱮᱫ ᱛᱟᱭᱟ᱾ ᱠᱚᱢ ᱥᱚᱢ ᱰᱟᱠᱛᱟᱨ ᱫᱚᱧ ᱵᱟᱝ ᱠᱟᱱᱟ᱾ ᱢᱩᱪᱟᱹᱫ ᱨᱮ ᱛᱷᱟᱨᱢᱳᱢᱤᱴᱟᱨ ᱛᱮᱦᱚᱧ ᱪᱮᱠᱟᱯᱟ᱾ ᱤᱧᱟᱹᱜ ᱱᱚᱣᱟ ᱡᱚᱡᱚᱢ ᱛᱤᱨᱮ ᱜᱷᱚᱲᱤ ᱦᱮᱱᱟᱜᱼᱟ, ᱱᱚᱜᱼᱚᱭ ᱧᱮᱞ ᱢᱮ᱾ ᱞᱟᱹᱭ ᱢᱮᱥᱮ ᱛᱤᱱᱟᱹᱜ ᱵᱟᱡᱟᱜ ᱠᱟᱱᱟ? ᱢᱟᱱᱮ ᱱᱚᱣᱟ ᱫᱷᱟᱹᱨᱛᱤ ᱨᱮ ᱱᱚᱢᱵᱚᱨ 1 ᱵᱚᱠᱟ ᱫᱚ ᱟᱢ ᱜᱮ᱾ ᱮᱭᱟ, ᱟᱢᱟᱜ ᱜᱷᱚᱲᱤ ᱢᱟ ᱞᱮᱸᱜᱟ ᱛᱤ ᱨᱮ ᱢᱮᱱᱟᱜᱼᱟ, ᱡᱚᱡᱚᱢ ᱛᱤ ᱫᱚ ᱚᱠᱟᱨᱮᱢ ᱫᱮᱠᱷᱟᱭᱮᱜᱼᱟ? ᱚ, ᱛᱟᱨ ᱢᱟᱱᱮ ᱢᱮᱫ ᱦᱚᱸ ᱴᱷᱤᱠ ᱜᱮᱛᱟᱢᱟ᱾ ᱦᱮᱸ, ᱪᱮᱠᱟᱯ ᱱᱚᱢᱵᱚᱨ 3, ᱢᱮᱫ ᱦᱚᱧ ᱪᱮᱠᱟᱯ ᱠᱮᱫ ᱛᱟᱢᱟ᱾ ᱞᱟᱹᱭ ᱢᱮᱥᱮ, ᱟᱯᱮ ᱚᱲᱟᱜ ᱠᱷᱚᱱ ᱟᱯᱮ ᱚᱱᱟ ᱵᱟᱥ ᱥᱴᱮᱱᱰ ᱛᱮᱫᱚ ᱪᱮᱫ ᱛᱮᱢ ᱦᱮᱡ ᱟᱠᱟᱱᱟ? ᱪᱮᱫ ᱛᱤᱧ ᱦᱮᱡ ᱟᱠᱟᱱᱟ? ᱠᱟ ᱡᱟᱸᱜᱟ ᱢᱮᱱᱟᱜ ᱛᱤᱧᱟ, ᱛᱟᱲᱟᱢ ᱛᱟᱲᱟᱢ ᱛᱤᱧ ᱦᱮᱡ ᱮᱱᱟ᱾ ᱚ, ᱛᱟᱨ ᱢᱟᱱᱮ ᱜᱚᱴᱟ ᱦᱚᱲᱢᱚ ᱜᱮᱛᱚ ᱴᱷᱤᱠ ᱜᱮᱛᱟᱢᱟ, ᱜᱚᱴᱟᱧ ᱪᱮᱠᱟᱯ ᱠᱮᱫ ᱢᱮᱭᱟ᱾ ᱫᱮᱱ 500 ᱴᱟᱠᱟ ᱫᱮᱱ᱾ ᱵᱟᱵᱟ, ᱪᱤᱞᱤ ᱵᱤᱫᱷᱩ ᱰᱟᱠᱛᱟᱨ ᱱᱟ? ᱠᱟᱛᱷᱟ ᱠᱟᱛᱷᱟ ᱨᱮ ᱪᱮᱠᱟᱯ ᱜᱚᱫ ᱠᱟᱛᱮ ᱫᱮᱱ 500 ᱴᱟᱠᱟ᱾ ᱚ, ᱵᱟᱠᱷᱟᱱ ᱫᱚ᱾ ᱠᱚᱛᱚ ᱢᱚᱞᱟᱝ ᱦᱟᱸᱜ᱾ ᱪᱟᱞᱟᱜ ᱢᱮ ᱛᱩ᱾ ᱪᱟᱯᱚᱨ ᱪᱟᱯᱲᱟ ᱢᱮᱭᱟ ᱞᱟᱝ ᱛᱟᱦᱞᱮ᱾ ᱩᱞᱴᱟᱹ ᱯᱟᱞᱴᱟ ᱠᱟᱛᱷᱟ ᱠᱟᱛᱷᱟ ᱨᱮ ᱪᱮᱠᱟᱯ ᱠᱟᱛᱮ 500 ᱴᱟᱠᱟ ᱠᱷᱚᱡᱚᱜ ᱠᱟᱱᱟᱭ᱾ ᱪᱟᱞᱟᱜ ᱢᱮᱥᱮ, ᱟᱹᱲᱤᱥ ᱜᱤᱧ ᱧᱮᱞᱮᱫ ᱟᱨ ᱢᱮᱭᱟ᱾ ᱨᱩᱣᱟᱹ ᱛᱤᱱᱟᱹᱜ ᱢᱮᱱᱟᱜ ᱛᱟᱢᱟ ᱚᱱᱟ ᱦᱚᱧ ᱞᱟᱹᱭᱟ ᱵᱟᱠᱷᱟᱡ᱾ ᱪᱮᱫ ᱮᱢ ᱠᱷᱩᱠᱩ ᱠᱷᱩᱠᱩᱜ ᱠᱟᱱᱟ? ᱤᱧᱟᱹᱜ ᱨᱩᱣᱟᱹ ᱫᱚ ᱵᱟᱝ ᱞᱟᱹᱭ ᱦᱩᱭᱩᱜᱼᱟ, ᱟᱢ ᱪᱟᱞᱟᱜ ᱢᱮᱥᱮ ᱫᱩ᱾ ᱪᱟᱞᱟᱜ ᱢᱮᱥᱮ᱾ ᱪᱟᱞᱟᱜ ᱢᱮᱥᱮ ᱭᱟ ᱫᱩ᱾ ᱪᱟᱞᱟᱜ ᱟᱹᱧ? ᱪᱟᱞᱟᱜ ᱢᱮ᱾ ᱡᱟᱪᱷᱤ ᱜᱮ᱾ ᱡᱟ ᱱᱚᱨᱮ ᱡᱟ᱾ ᱛᱚ ᱟᱢ ᱫᱚ ᱵᱟᱢ ᱢᱤᱛᱟᱹᱧᱟ ᱟᱭ ᱟᱭ? ᱵᱟᱹᱧ ᱦᱚᱦᱚᱣᱟᱢᱟ, ᱡᱟ, ᱡᱟ᱾ ᱤ ᱥᱟᱞᱟ, ᱟᱢ ᱮᱠᱞᱟ ᱜᱮ ᱦᱟᱸᱜ ᱮᱢ ᱡᱟ ᱡᱟᱜᱚᱜᱼᱟ ᱵᱟᱝᱟ? ᱠᱚᱢ ᱥᱮ ᱠᱚᱢ ᱮᱭᱟ ᱦᱚᱦᱚᱣᱟᱹᱧ ᱢᱮ ᱫᱩᱞᱟᱹᱲ ᱛᱮ ᱨᱮᱦᱚᱸ᱾ ᱡᱟᱪᱷᱤ ᱜᱟᱹᱭ᱾ ᱦᱚᱦᱚᱣᱟᱢᱟᱹᱧ? ᱦᱮᱸ, ᱵᱮᱥ ᱠᱚᱡ ᱛᱮ ᱦᱚᱦᱚᱣᱟᱹᱧ ᱢᱮ ᱛᱚᱵᱮ ᱛᱚ᱾ ᱦᱚᱦᱚᱣᱟᱢ ᱠᱟᱹᱱᱟᱹᱧ ᱛᱚᱵᱮ, ᱦᱮᱸ? ᱦᱮᱸ, ᱦᱮᱸ᱾ ᱵᱟᱵᱞᱩ᱾ ᱪᱮᱫ ᱡᱤᱞᱤ? ᱠᱩᱛᱩ, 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 ᱞᱮ, ᱞᱮ, ᱟ, ᱟ᱾ ᱠᱩᱛᱩ, ᱠᱩᱛᱩ, ᱠᱩᱛᱩ᱾ ᱟᱹᱰᱤ ᱠᱷᱟᱨᱟᱯ ᱭᱟ, ᱥᱮᱛᱟᱭ ᱢᱚᱱᱮ ᱠᱤᱫᱤᱧᱟ᱾ ᱟᱢ ᱫᱚ ᱡᱟᱦᱟᱸ ᱛᱤᱱᱟᱹᱜ ᱠᱩᱛᱩ ᱠᱩᱛᱩ ᱢᱮᱱ ᱢᱮ, ᱤᱧ ᱫᱚ ᱱᱚᱝᱠᱟᱧ ᱟᱸᱡᱚᱢ ᱫᱟ, ᱵᱟᱵᱞᱩ᱾ ᱟᱦ, ᱟᱦ, ᱡᱩᱛᱩ, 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 ᱡᱩᱛᱩ᱾ ᱟᱦ, ᱟᱦ᱾ ᱦᱮᱸ᱾ ᱤᱧ ᱫᱚ ᱚᱱᱠᱟᱧ ᱟᱸᱡᱚᱢᱮᱜᱼᱟ᱾ ᱟᱢ ᱫᱚ ᱞᱟᱹᱭ ᱡᱚᱱᱚᱜ ᱢᱮᱥᱮ ᱠᱩᱛᱩ ᱠᱩᱛᱩ᱾ ᱤᱧᱟᱹᱜ ᱫᱚ ᱪᱮᱫ? ᱦᱮᱸ ᱱᱟ, ᱟᱨ ᱡᱟᱦᱟᱸ ᱪᱮᱫ ᱮᱢ ᱞᱟᱹᱭᱟ? ᱵᱟᱹᱧ ᱞᱟᱹᱭᱟ᱾ ᱪᱮᱫᱟᱜ ᱵᱟᱢ ᱞᱟᱹᱭᱟ? ᱪᱟᱞᱟᱜ ᱢᱮ ᱫᱩ᱾ ᱟᱨ ᱠᱩᱛᱩ ᱠᱩᱛᱩ ᱛᱟᱭᱚᱢ ᱛᱮ ᱪᱮᱫ ᱦᱩᱭᱩᱜᱼᱟ ᱚᱱᱟ ᱦᱚᱸ ᱢᱟ? ᱦᱮᱸ? ᱪᱮᱫᱟᱜ ᱱᱟ ᱵᱟᱢ ᱞᱟᱹᱭᱟ? ᱦᱮᱸ᱾ ᱟᱨ ᱚᱱᱠᱟ ᱵᱟᱠᱚ ᱢᱮᱱᱟ, ᱦᱳᱭ᱾ ᱴᱷᱤᱠ ᱜᱮᱭᱟ? ᱪᱟᱞᱟᱜ ᱢᱮ᱾ ᱤ ᱥᱟᱞᱟ᱾ ᱢᱟ ᱛᱟᱦᱞᱮ ᱥᱮᱨᱮᱧ ᱢᱮ᱾ ᱥᱮᱨᱮᱧ ᱢᱮ ᱱᱟ᱾ ᱱᱚᱣᱟ ᱡᱚᱛᱚ ᱢᱟᱭᱠᱨᱳᱯᱷᱳᱱ ᱠᱚᱭ ᱵᱚᱫᱚᱞ ᱪᱟᱵᱟ ᱠᱮᱫ ᱛᱤᱧᱟ᱾ ᱥᱟᱵᱟᱥ, ᱟᱯᱮ ᱠᱚ ᱦᱚᱛᱮᱡ ᱛᱮᱜᱮ ᱵᱟᱧᱪᱟᱣ ᱢᱮᱱᱟᱜ ᱠᱟᱫᱤᱧᱟ ᱭᱟ᱾ ᱦᱚᱸᱜᱼᱚ ᱱᱟ ᱛᱮᱜᱤᱧ ᱢᱮᱱᱟ ᱠᱚᱲᱟᱣᱟᱜ ᱫᱚ ᱫᱟᱲᱮ ᱢᱮᱱᱟᱜ ᱛᱟᱵᱚᱱᱟ᱾ ᱠᱚᱲᱟᱣᱟᱜ ᱫᱟᱲᱮ ᱢᱮᱱᱟᱜᱼᱟ, ᱪᱮᱫ ᱫᱟᱲᱮ ᱜᱮ ᱵᱟᱹᱱᱩᱜᱼᱟ᱾ ᱛᱟᱦᱞᱮ ᱠᱚᱢᱯᱤᱴᱤᱥᱚᱱ ᱞᱮᱱ ᱜᱮᱵᱚᱱ᱾ ᱟᱢ ᱠᱩᱲᱤ ᱫᱚᱞ ᱨᱮᱱ ᱠᱟᱱᱟᱢ? ᱦᱩᱸ, ᱠᱟᱹᱱᱟᱹᱧ ᱛᱚ᱾ ᱮᱠ, ᱫᱩᱭ, ᱛᱤᱱ ᱢᱮᱱ ᱠᱟᱛᱮ ᱛᱷᱟᱭᱚ ᱦᱚᱪᱚ ᱠᱚᱢ᱾ ᱛᱷᱟᱭᱚ? ᱛᱤᱱᱟᱹᱜ? ᱦᱮᱸ, ᱛᱷᱟᱭᱚ᱾ ᱮᱭᱟ, ᱠᱩᱲᱤ ᱫᱚᱠᱚ ᱞᱟᱡᱟᱜ ᱜᱮᱭᱟ, ᱫᱚᱢᱮ ᱵᱟᱠᱚ ᱛᱷᱟᱭᱚᱭᱟ, ᱠᱟᱹᱴᱤᱡ ᱠᱟᱹᱴᱤᱡ ᱜᱮᱠᱚ ᱛᱷᱟᱭᱚ ᱜᱮᱭᱟ᱾ ᱢᱟ ᱧᱮᱞᱮ ᱢᱮ, ᱢᱤᱫ ᱫᱷᱟᱣ ᱵᱚᱱ ᱠᱚᱢᱯᱤᱴᱤᱥᱚᱱ ᱞᱮᱠᱟ, ᱟᱫᱚ ᱥᱮᱨᱮᱧ ᱥᱮᱫ ᱞᱟᱝ ᱦᱤᱡᱩᱜᱼᱟ᱾ ᱢᱟ ᱢᱤᱫ ᱫᱷᱟᱣ ᱛᱷᱟᱭᱚ ᱦᱚᱪᱚ ᱠᱚᱢ, ᱠᱩᱲᱤ ᱤᱱᱟᱹ ᱛᱟᱭᱚᱢ ᱠᱚᱲᱟ ᱤᱧᱤᱧ ᱛᱷᱟᱭᱚ ᱦᱚᱪᱚ ᱠᱚᱣᱟ᱾ ᱢᱟ᱾ ᱟᱪᱪᱷᱟ, ᱠᱚᱲᱟ ᱵᱟᱲᱟᱭ ᱜᱮᱭᱟ ᱯᱮ ᱛᱚ ᱛᱤᱱᱟᱹᱜ ᱡᱳᱨ ᱠᱚ ᱛᱷᱟᱭᱚᱭᱟ? ᱚᱱᱟ ᱠᱷᱚᱱ ᱡᱳᱨ ᱛᱷᱟᱭᱚ ᱠᱚᱯᱮ, ᱦᱳᱭ᱾ ᱢᱟ᱾ ᱟᱪᱪᱷᱟ, ᱠᱩᱲᱤ ᱠᱚ ᱛᱤᱱᱟᱹᱜ ᱡᱳᱨ ᱯᱮ ᱛᱷᱟᱭᱚ ᱫᱟᱲᱮᱭᱟᱜᱼᱟ? ᱠᱟᱹᱴᱤᱡ ᱡᱳᱨ ᱛᱮ ᱛᱤ ᱯᱮ ᱛᱷᱟᱭᱚᱭᱟ ᱡᱚᱛᱚ ᱦᱚᱲ ᱛᱮ᱾ ᱪᱮᱞᱮ, ᱵᱟᱠᱚ ᱠᱚᱢᱟᱭᱟ? ᱚᱠᱟ ᱞᱮᱠᱟᱢ ᱟᱸᱡᱚᱢ ᱠᱮᱜᱼᱟ ᱛᱚ? ᱦᱮᱸ, ᱦᱟᱱᱮ ᱱᱟ ᱠᱚᱱᱟ ᱨᱮᱱ ᱵᱟᱵᱟ ᱴᱷᱮᱯᱮ ᱴᱷᱮᱯᱮ ᱠᱚ ᱛᱷᱟᱭᱚ ᱜᱚᱫ ᱠᱮᱫᱟ᱾ ᱥᱟᱞᱟ, ᱥᱟᱰᱮᱭᱮᱱᱟ, ᱢᱚᱱᱮ ᱦᱩᱭᱩᱜ ᱠᱟᱱᱟ ᱵᱷᱤᱲ ᱨᱮ ᱜᱚᱭᱴᱷᱟ ᱯᱮ ᱛᱷᱟᱯᱲᱟ ᱠᱮᱫᱟ᱾ ᱛᱷᱟᱭᱚ ᱧᱮᱞ ᱛᱟᱠᱚ, ᱛᱷᱟᱭᱚ ᱚᱠᱟᱴᱟᱜ ᱠᱚ ᱢᱮᱛᱟᱜᱼᱟ ᱵᱟᱲᱟᱭᱟᱯᱮ? ᱠᱚᱲᱟ ᱠᱚᱠᱚ ᱮᱢᱟᱜ ᱠᱟᱱᱟ, ᱠᱚᱲᱟ ᱠᱚ 1, 2, 3 ᱤᱧ ᱢᱮᱱᱟ, ᱚᱲᱮᱡ ᱜᱚᱫ ᱠᱟᱜ ᱯᱮ, ᱦᱳᱭ᱾ ᱦᱮᱸ, ᱨᱮᱰᱤ? 1, 2, 3᱾ ᱢᱟᱱᱮ ᱵᱮᱯᱟᱨ ᱫᱚ ᱦᱩᱭᱩᱜ ᱠᱟᱱᱟ, ᱠᱚᱲᱟ ᱫᱚ ᱥᱩᱨ ᱨᱮ ᱢᱮᱱᱟᱜ ᱠᱚᱣᱟ ᱟᱨ ᱠᱩᱲᱤ ᱫᱚ ᱥᱟᱺᱜᱤᱧ ᱨᱮ ᱢᱮᱱᱟᱜ ᱠᱚᱣᱟ, ᱚᱱᱟ ᱠᱷᱟᱹᱛᱤᱨ ᱛᱮ ᱠᱟᱹᱴᱤᱡ ᱠᱚᱢ ᱧᱚᱜ ᱟᱸᱡᱚᱢᱮᱱᱟ᱾ ᱛᱟᱦᱞᱮ ᱠᱚᱲᱟᱣᱟᱜ ᱪᱮᱫ ᱛᱷᱟᱭᱚ ᱦᱩᱭᱩᱜᱼᱟ? ᱱᱚᱣᱟ ᱠᱷᱚᱱᱟᱜ ᱵᱟᱨ ᱫᱩᱜᱩᱱ ᱵᱮᱥᱤ ᱠᱚ ᱛᱷᱟᱭᱚ ᱟᱠᱟᱜᱼᱟ᱾ ᱦᱮᱸ, ᱦᱮᱸ, ᱵᱟᱨ ᱜᱩᱱ ᱵᱮᱥᱤ᱾ ᱢᱟᱱᱮ, ᱚᱱᱮ ᱵᱟᱠᱚ ᱢᱮᱱᱟ, ᱵᱟᱹᱧ ᱯᱟᱹᱨᱤᱜ ᱨᱮᱦᱚᱸ, ᱦᱮᱸ, ᱟᱞᱮ ᱜᱮᱞᱮ ᱡᱤᱛᱟᱹᱣ ᱠᱟᱱᱟ᱾ ᱡᱚᱛᱚ ᱥᱚᱵ ᱴᱷᱤᱠ ᱜᱮᱭᱟ, ᱛᱷᱟᱭᱚ ᱨᱮᱫᱚ ᱟᱞᱮ ᱞᱮ ᱡᱤᱛᱟᱹᱣ ᱮᱱᱟ᱾ ᱛᱷᱟᱭᱚ ᱟᱨ ᱛᱷᱟᱹᱭᱟᱹ, ᱱᱚᱣᱟ ᱛᱮᱫᱚ ᱠᱩᱲᱤ ᱵᱟᱯᱮ ᱫᱟᱲᱮᱭᱟᱜᱼᱟ᱾ ᱱᱚᱣᱟ ᱫᱚᱧ ᱞᱟᱹᱭᱟᱢ ᱠᱟᱱᱟ᱾ ᱴᱷᱤᱠ ᱜᱮᱭᱟ᱾ ᱦᱮᱸ, ᱟᱨ ᱵᱟᱭ ᱦᱚᱦᱚ ᱫᱟᱲᱮᱣᱟᱭᱟ᱾ ᱱᱤᱛᱚᱜ ᱫᱚ ᱚᱱᱟ ᱪᱟᱹᱲᱠᱤᱞ ᱫᱚ ᱱᱚᱜᱼᱚ ᱱᱚᱝᱠᱟᱭᱮᱱᱟ᱾ ᱦᱳᱭ᱾ ᱛᱚᱵᱮ ᱡᱟᱭ ᱵᱟ ᱦᱳᱠ, ᱟᱢᱟᱜ ᱫᱚ ᱢᱚᱪᱟ ᱠᱟᱱ ᱛᱟᱢᱟ ᱥᱮ ᱢᱟᱭᱤᱠ ᱠᱟᱱ ᱛᱟᱢᱟ ᱭᱟ? ᱛᱚᱵᱮ ᱡᱟᱭ ᱵᱟ ᱦᱳᱠ, ᱪᱚᱞᱚ ᱥᱮᱨᱮᱧ ᱥᱮᱫ ᱵᱚᱱ ᱪᱟᱞᱟᱣ ᱞᱮᱱ ᱜᱮ᱾ ᱪᱚᱞᱚ ᱵᱚᱱ᱾